ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱯᱟᱦᱴᱟ ᱠᱷᱚᱱ ᱥᱟᱹᱜᱩᱱ ᱥᱮᱛᱟᱜ᱾ ᱜᱟᱛᱮ ᱠᱚ, ᱛᱤᱦᱤᱧ ᱟᱞᱮ ᱴᱷᱮᱡ ᱯᱨᱚᱪᱩᱨᱮ ᱫᱟᱜ ᱮᱫᱟᱭ ᱜᱟᱛᱮ ᱠᱚ᱾ ᱧᱮᱞ ᱯᱮ ᱜᱟᱛᱮ ᱠᱚ, ᱟᱯᱮ ᱥᱮᱫ ᱚᱠᱚᱭ ᱚᱠᱚᱭ ᱥᱮᱫ ᱟᱯᱮ ᱥᱮᱫ ᱫᱟᱜ ᱮᱫᱟᱭ ᱜᱟᱛᱮ ᱠᱚ, ᱯᱞᱤᱡᱽ ᱜᱟᱛᱮ ᱠᱚ ᱠᱚᱢᱮᱱᱴ ᱠᱟᱛᱮ ᱞᱟᱹᱭ ᱯᱮ ᱜᱟᱛᱮ ᱠᱚ᱾ ᱧᱮᱞ ᱫᱟᱯᱮ ᱛᱚ, ᱥᱮᱛᱟᱜ ᱠᱷᱚᱱᱟᱜ ᱜᱮ ᱛᱤᱦᱤᱧ ᱫᱚ ᱯᱨᱚᱪᱩᱨᱮ ᱫᱟᱜ ᱮᱫᱟᱭ᱾ ᱢᱟᱱᱮ ᱢᱚᱱᱮ ᱦᱩᱭ ᱞᱮᱱᱟ ᱡᱮ ᱯᱟᱛᱟ ᱧᱮᱞ ᱪᱟᱞᱟᱜ ᱦᱩᱭᱩᱜᱼᱟ ᱜᱟᱛᱮ ᱠᱚ, ᱱᱚᱝᱠᱟ ᱡᱩᱫᱤ ᱫᱟᱜᱟᱭ ᱛᱟᱦᱚᱞᱮ ᱪᱤᱠᱟᱹᱛᱮᱢ ᱪᱟᱞᱟᱜᱼᱟ ᱜᱟᱛᱮ ᱠᱚ? ᱨᱩᱱᱤ ᱯᱟᱛᱟ ᱟᱞᱮ ᱥᱮᱫ ᱦᱩᱭᱩᱜ ᱠᱟᱱᱟ, ᱢᱟᱱᱮ ᱯᱨᱚᱛᱤ ᱵᱚᱪᱷᱚᱨ ᱜᱮ ᱦᱩᱭᱩᱜᱼᱟ, ᱢᱟᱱᱮ 13 ᱛᱟᱹᱨᱤᱠᱷ ᱨᱮ ᱟᱨᱠᱤ, ᱢᱟᱱᱮ 13 ᱛᱟᱹᱨᱤᱠᱷ ᱨᱮ, 14 ᱛᱟᱹᱨᱤᱠᱷ ᱨᱮ ᱟᱨᱠᱤ ᱠᱚ ᱧᱮᱞᱟ ᱟᱨᱠᱤ, ᱵᱩᱡᱽ ᱠᱮᱫᱟ ᱯᱮ? ᱟᱨ ᱱᱚᱝᱠᱟ ᱡᱩᱫᱤ ᱫᱟᱜᱟᱭ ᱠᱤ ᱪᱟᱞᱟᱣ ᱫᱟᱲᱮᱭᱟᱜᱼᱟ? ᱪᱟᱞᱟᱣ ᱥᱚᱢᱵᱷᱚᱵ ᱵᱟᱝ ᱠᱟᱱᱟ᱾ 1 hour later. ᱜᱟᱛᱮ ᱠᱚ, ᱫᱟᱜ ᱮ ᱯᱷᱟᱸᱠ ᱠᱮᱫᱟᱭ᱾ ᱫᱤᱭᱮ ᱱᱚᱣᱟ ᱵᱞᱚᱜ ᱫᱚ ᱵᱮᱥᱤ ᱢᱟᱨᱟᱝ ᱵᱟᱹᱧ ᱠᱚᱨᱟᱣ ᱮᱫᱟ, ᱯᱚᱨᱮᱛᱮ ᱟᱨᱚ ᱵᱷᱤᱰᱤᱭᱳ ᱦᱤᱡᱩᱜᱼᱟ ᱜᱟᱛᱮ ᱠᱚ, ᱛᱚᱠᱷᱚᱱᱤᱧ ᱞᱟᱹᱭ ᱟᱯᱮᱭᱟ ᱢᱮᱞᱟ ᱧᱮᱞᱤᱧ ᱪᱟᱞᱟᱣ ᱫᱟᱲᱮᱭᱟᱜ ᱠᱟᱱᱟ ᱥᱮ ᱵᱟᱝ᱾ ᱴᱷᱤᱠ ᱵᱟᱹᱱᱩᱜᱼᱟ, ᱠᱟᱹᱴᱤᱡ ᱯᱷᱟᱸᱠ ᱠᱟᱫᱟᱭ ᱜᱟᱛᱮ ᱠᱚ᱾ ᱫᱤᱭᱮ ᱡᱩᱫᱤ ᱥᱚᱢᱚᱭ ᱦᱩᱭᱩᱜᱼᱟ ᱩᱫᱩᱜ ᱟᱯᱮᱭᱟᱹᱧ ᱜᱟᱛᱮ ᱠᱚ, ᱢᱮᱞᱟ ᱪᱮᱫᱠᱟ ᱦᱩᱭᱩᱜ ᱠᱟᱱᱟ ᱪᱮᱫᱠᱟ ᱵᱟᱝ, ᱚᱸᱰᱮ ᱨᱮᱱᱟᱜ ᱵᱞᱚᱜ ᱢᱤᱫᱴᱮᱱ᱾ ᱜᱟᱛᱮ ᱠᱚ ᱴᱟᱴᱟ ᱵᱟᱭ ᱵᱟᱭ, ᱱᱚᱣᱟ ᱵᱞᱚᱜ ᱫᱚ ᱟᱫᱚᱧ ᱢᱩᱪᱟᱹᱫ ᱠᱮᱫᱟ᱾ ᱵᱷᱟᱞᱮ ᱠᱚᱛᱮ ᱛᱟᱦᱮᱱ ᱯᱮ ᱜᱟᱛᱮ ᱠᱚ᱾